ᱥᱟᱠᱣᱟ ᱥᱟᱰᱮ ᱠᱟᱱ ᱜᱨᱩᱯ ᱯᱟᱦᱴᱟ ᱥᱮᱱ ᱠᱷᱚᱱ ᱥᱟᱱᱟᱢ ᱠᱚ ᱞᱟᱥᱟᱲᱦᱮᱫ ᱡᱚᱦᱟᱨ᱾ ᱛᱮᱦᱮᱧ ᱢᱟᱱᱚᱛᱟᱱ ᱢᱚᱱᱤᱱᱫᱨᱚᱱᱟᱛᱷ ᱦᱟᱸᱥᱫᱟᱜ ᱜᱚᱢᱠᱮ ᱥᱟᱞᱟᱜ ᱨᱚᱯᱚᱲ ᱵᱚᱱ ᱟᱸᱡᱚᱢᱟ, ᱡᱟᱦᱟᱸᱭ ᱫᱚ ᱥᱟᱱᱛᱟᱞᱤ ᱴᱮᱞᱮᱱᱴ ᱥᱟᱨᱪ ᱞᱮᱠᱟᱱ ᱵᱤᱱᱤᱰ ᱛᱟᱞᱟᱛᱮ ᱠᱷᱮᱨᱣᱟᱞ ᱵᱟᱠᱷᱳᱞ ᱨᱮ ᱟᱨᱥᱟᱞ ᱵᱟᱹᱛᱤ ᱡᱮᱨᱮᱫ ᱨᱮᱱᱟᱜ ᱠᱩᱠᱢᱩᱭ ᱧᱮᱞ ᱮᱫᱟ᱾ ᱢᱟᱱᱚᱛᱟᱱ ᱦᱟᱸᱥᱫᱟᱜ ᱜᱚᱢᱠᱮ, ᱢᱟ ᱮᱱᱠᱷᱟᱱ ᱟᱞᱮ ᱥᱟᱠᱣᱟ ᱥᱟᱰᱮ ᱜᱨᱩᱯ ᱠᱷᱚᱱ ᱢᱟᱱᱚᱛ ᱡᱚᱦᱟᱨ ᱛᱟᱦᱮᱸᱭᱮᱱᱟ᱾ ᱱᱮᱦᱚᱲ ᱯᱟᱦᱴᱟ ᱠᱷᱚᱱ ᱦᱚᱸ ᱛᱟᱦᱮᱸᱭᱮᱱᱟ ᱥᱟᱹᱜᱩᱱ ᱡᱚᱦᱟᱨ, ᱯᱮᱲᱟ ᱡᱚᱦᱟᱨ, ᱢᱟᱱᱚᱛ ᱡᱚᱦᱟᱨ᱾ ᱟᱪᱪᱷᱟ, ᱛᱮᱦᱮᱧ ᱟᱵᱮᱱ ᱥᱟᱞᱟᱜ ᱥᱟᱱᱛᱟᱞᱤ ᱴᱮᱞᱮᱱᱴ ᱥᱟᱨᱪ ᱞᱮᱠᱟᱱ ᱮᱠᱡᱟᱢ ᱤᱫᱤ ᱠᱟᱛᱮ ᱢᱤᱫ ᱵᱟᱨ ᱞᱤᱧ ᱨᱚᱯᱚᱲᱟ, ᱡᱟᱦᱟᱸ ᱫᱚ ᱥᱟᱱᱛᱟᱲ ᱥᱟᱶᱛᱟ ᱨᱮ ᱢᱤᱫ ᱱᱟᱜᱟᱢ ᱮ ᱛᱮᱭᱟᱨ ᱟᱠᱟᱫᱟ᱾ ᱟᱹᱰᱤ ᱨᱟᱹᱥᱠᱟᱹ, ᱟᱹᱰᱤ ᱜᱚᱨᱚᱵᱽ ᱟᱯᱮ ᱠᱚ ᱴᱷᱮᱱ ᱠᱷᱚᱱ ᱱᱚᱝᱠᱟᱱ ᱠᱟᱛᱷᱟ ᱟᱸᱡᱚᱢ ᱠᱟᱛᱮ᱾ ᱥᱟᱹᱨᱤᱜᱮ ᱱᱤᱛ ᱫᱚ ᱛᱮᱦᱮᱧ ᱱᱚᱣᱟ ᱯᱚᱪᱷᱤᱢ ᱵᱟᱝᱞᱟ ᱨᱮᱱᱟᱜ ᱟᱛᱳ ᱚᱲᱟᱜ ᱠᱷᱚᱱ ᱥᱚᱦᱚᱨ ᱵᱟᱡᱟᱨ ᱥᱟᱱᱟᱢ ᱠᱚ ᱥᱟᱹᱜᱟᱹᱭ ᱛᱮᱭᱟᱨ ᱞᱟᱹᱜᱤᱫ, ᱥᱟᱱᱟᱢ ᱠᱚ ᱥᱟᱶᱛᱮ ᱢᱤᱫᱴᱟᱝ ᱱᱟᱯᱟᱭ ᱩᱭᱦᱟᱹᱨ ᱵᱷᱟᱵᱽᱱᱟ ᱥᱮᱴᱮᱨ ᱞᱟᱹᱜᱤᱫ ᱱᱚᱝᱠᱟᱱ ᱠᱟᱹᱢᱤ ᱦᱚᱨᱟ ᱥᱟᱹᱨᱤᱜᱮ ᱡᱚᱥ ᱥᱮᱫ ᱥᱮᱴᱮᱨᱚᱜ ᱠᱟᱱᱟ᱾ ᱱᱮᱦᱚᱲ ᱯᱟᱦᱴᱟ ᱠᱷᱚᱱ ᱦᱚᱸ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱯᱳᱭᱞᱳ ᱠᱩᱠᱞᱤ ᱫᱚ ᱛᱟᱦᱮᱱ ᱠᱟᱱᱟ ᱡᱟᱦᱟᱸ, ᱟᱫᱚ ᱟᱵᱮᱱᱟᱜ ᱡᱟᱦᱟᱸ ᱥᱟᱨ ᱥᱟᱹᱜᱩᱱ ᱥᱟᱱᱛᱟᱞᱤ ᱴᱮᱞᱮᱱᱴ ᱥᱟᱨᱪ ᱵᱮᱱ ᱧᱩᱛᱩᱢᱟᱜ ᱠᱟᱱᱟ, ᱟᱫᱚ ᱥᱟᱱᱟᱢ ᱜᱮ ᱵᱩᱡᱷᱟᱹᱜ ᱠᱟᱱᱟ, ᱟᱫᱚ ᱥᱟᱨ ᱥᱟᱹᱜᱩᱱ ᱛᱟᱞᱟᱛᱮ ᱪᱮᱫ ᱞᱮᱠᱟ ᱵᱟᱨᱛᱟ ᱥᱟᱶᱛᱟ ᱨᱮ ᱮᱢ ᱥᱟᱱᱟᱭᱮᱫ ᱵᱮᱱᱟ? ᱦᱳᱭ, ᱱᱚᱜᱼᱚ ᱱᱚᱣᱟ ᱥᱟᱨ ᱥᱟᱹᱜᱩᱱ ᱡᱟᱦᱟᱸ ᱯᱟᱛᱷᱟᱢ, ᱚᱱᱟ ᱫᱚ ᱢᱤᱫ ᱤᱥᱤ ᱥᱮᱨᱢᱟᱭ ᱞᱮᱵᱮᱫ ᱞᱟᱹᱜᱤᱫᱚᱜ ᱠᱟᱱᱟ᱾ ᱡᱟᱦᱟᱸ ᱥᱟᱨ ᱥᱟᱹᱜᱩᱱ ᱱᱤᱛᱚᱜ ᱵᱷᱟᱨᱚᱛ ᱫᱤᱥᱚᱢ ᱪᱮᱛᱟᱱ, ᱵᱷᱟᱨᱚᱛ ᱫᱤᱥᱚᱢ ᱵᱟᱭᱨᱮ ᱨᱮᱦᱚᱸ ᱢᱤᱫᱴᱟᱝ ᱯᱟᱹᱛᱭᱟᱹᱣ ᱢᱤᱫᱴᱟᱝ ᱴᱷᱟᱶ ᱠᱟᱱᱟ, ᱯᱟᱹᱛᱭᱟᱹᱣᱟᱱ ᱢᱤᱫᱴᱟᱝ ᱡᱤᱱᱤᱥ ᱠᱟᱱᱟ᱾ ᱟᱫᱚ ᱚᱱᱟ ᱥᱟᱨ ᱥᱟᱹᱜᱩᱱ ᱴᱮᱞᱮᱱᱴ ᱥᱟᱨᱪ ᱧᱩᱛᱩᱢ ᱨᱮᱱᱟᱜ ᱢᱤᱫᱴᱟᱝ ᱜᱮ ᱠᱟᱨᱚᱱ ᱦᱩᱭᱩᱜ ᱠᱟᱱᱟ, ᱱᱚᱜᱼᱚ ᱱᱚᱣᱟ ᱥᱟᱨ ᱥᱟᱹᱜᱩᱱ ᱴᱮᱞᱮᱱᱴ, ᱡᱟᱦᱟᱸ ᱴᱮᱞᱮᱱᱴ ᱥᱟᱨᱪ ᱵᱚᱱ ᱠᱚᱨᱟᱣ ᱮᱫᱟ, ᱚᱱᱟ ᱨᱮ ᱢᱤᱫᱴᱟᱝ ᱯᱟᱹᱛᱭᱟᱹᱣ ᱟᱹᱜᱩᱭ ᱛᱮ, ᱯᱟᱹᱛᱭᱟᱹᱣ ᱟᱹᱜᱩ ᱞᱟᱹᱜᱤᱫ ᱥᱟᱨ ᱥᱟᱹᱜᱩᱱ ᱪᱮᱛᱟᱱ ᱨᱮ ᱡᱟᱦᱟᱸ ᱞᱮᱠᱟ ᱯᱟᱹᱛᱭᱟᱹᱣ ᱦᱮᱱᱟᱜ ᱛᱟᱠᱚᱣᱟ, ᱱᱚᱣᱟ ᱦᱚᱸ ᱱᱤᱛ ᱫᱷᱟᱹᱨᱤᱡ ᱛᱮ ᱦᱚᱲᱟᱜ ᱡᱟᱦᱟᱸ ᱛᱤᱱᱟᱹᱜ ᱵᱷᱟᱹᱜᱤ ᱵᱟᱭ ᱠᱟᱹᱢᱤ ᱫᱟᱲᱮ ᱠᱟᱜ ᱨᱮᱦᱚᱸ, ᱵᱟᱹᱲᱤᱡ ᱫᱚ ᱵᱟᱭ ᱠᱟᱹᱢᱤ ᱠᱟᱣᱫᱟ᱾ ᱚᱱᱟ ᱴᱮᱞᱮᱱᱴ ᱥᱟᱨᱪ ᱦᱚᱸ ᱚᱱᱟᱛᱮ ᱥᱟᱨ ᱥᱟᱹᱜᱩᱱ ᱢᱤᱫᱴᱟᱝ ᱯᱟᱹᱛᱭᱟᱹᱣ ᱟᱹᱜᱩᱭ ᱞᱟᱹᱜᱤᱫ ᱜᱮ, ᱦᱚᱲ ᱢᱤᱫᱴᱟᱝ ᱯᱟᱹᱛᱭᱟᱹᱣ ᱦᱮᱱᱟᱜ ᱛᱟᱠᱚ ᱩᱱ ᱫᱤᱱ ᱫᱷᱚᱨᱮ ᱡᱟᱦᱟᱸ ᱢᱮᱱᱟᱜᱼᱟ, ᱚᱱᱟ ᱯᱟᱹᱛᱭᱟᱹᱣ ᱫᱚᱦᱚᱭ ᱞᱟᱹᱜᱤᱫ ᱜᱮ ᱱᱚᱣᱟ ᱫᱚ ᱥᱟᱨ ᱥᱟᱹᱜᱩᱱ ᱫᱚ ᱢᱮᱥᱟ ᱦᱩᱭ ᱠᱟᱱᱟ᱾ ᱥᱟᱨ ᱥᱟᱹᱜᱩᱱ ᱢᱤᱫᱴᱟᱝ ᱦᱚᱲ ᱴᱷᱮᱱ ᱱᱤᱛ ᱫᱚ ᱢᱤᱫᱴᱟᱝ ᱯᱟᱹᱛᱭᱟᱹᱣᱟᱱ ᱡᱟᱭᱜᱟ ᱠᱟᱱᱟ, ᱥᱟᱨ ᱥᱟᱹᱜᱩᱱ ᱢᱤᱫᱴᱟᱝ ᱩᱯᱨᱩᱢ ᱡᱟᱭᱜᱟ ᱠᱟᱱᱟ᱾ ᱚᱱᱟ ᱦᱚᱛᱮᱡ ᱛᱮᱜᱮ ᱥᱟᱨ ᱥᱟᱹᱜᱩᱱ ᱫᱚ ᱱᱚᱣᱟ ᱥᱟᱶᱛᱮ ᱢᱮᱥᱟ ᱦᱩᱭ ᱠᱟᱱᱟ, ᱡᱮ ᱱᱚᱣᱟ ᱨᱮ ᱵᱟᱹᱲᱤᱡ ᱵᱟᱝ ᱛᱟᱦᱮᱸ ᱫᱟᱲᱮᱭᱟᱜᱼᱟ, ᱱᱟᱯᱟᱭ ᱜᱮ ᱩᱭᱦᱟᱹᱨ ᱵᱷᱟᱵᱽᱱᱟ ᱦᱮᱱᱟᱜ ᱦᱚᱛᱮᱡ ᱛᱮᱜᱮ ᱥᱟᱨ ᱥᱟᱹᱜᱩᱱ ᱫᱚ ᱥᱮᱞᱮᱫ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱫᱚᱥᱟᱨ ᱠᱩᱠᱞᱤ ᱫᱚ ᱦᱩᱭᱩᱜ ᱠᱟᱱᱟ, ᱪᱮᱫ ᱞᱮᱠᱟᱱ ᱩᱭᱦᱟᱹᱨ ᱵᱷᱟᱵᱽᱱᱟ ᱠᱷᱚᱱ ᱱᱚᱝᱠᱟᱱ ᱢᱤᱫᱴᱟᱝ ᱥᱟᱱᱛᱟᱞᱤ ᱴᱮᱞᱮᱱᱴ ᱥᱟᱨᱪ ᱯᱟᱸᱡᱟ ᱞᱮᱠᱟᱱᱟᱜ ᱢᱤᱫᱴᱟᱝ ᱮᱠᱡᱟᱢ ᱵᱮᱱ ᱮᱛᱚᱦᱚᱵ ᱠᱮᱫᱟ? ᱦᱳᱭ, ᱱᱚᱣᱟ ᱫᱚ ᱟᱹᱰᱤ ᱱᱟᱯᱟᱭ ᱠᱩᱠᱞᱤ ᱮᱵᱚᱝ ᱚᱠᱛᱚ ᱱᱟᱹᱯᱤᱛ ᱮᱵᱚᱝ ᱡᱚᱛᱷᱟᱛᱟᱱᱟᱜ ᱠᱩᱠᱞᱤ ᱠᱟᱱᱟ᱾ ᱟᱵᱚᱨᱮᱱ ᱵᱟᱹᱵᱩ ᱛᱟᱠᱚ, ᱢᱟᱹᱭ ᱛᱟᱠᱚ ᱱᱤᱛᱚᱜ ᱠᱚᱞᱮᱡᱽ, ᱤᱭᱩᱱᱤᱵᱷᱟᱨᱥᱤᱴᱤ ᱠᱚ ᱯᱟᱲᱦᱟᱜ ᱠᱟᱱᱟ ᱠᱚ, ᱥᱠᱩᱞ ᱨᱮᱠᱚ ᱯᱟᱲᱦᱟᱜ ᱠᱟᱱᱟ ᱠᱚ᱾ ᱱᱩᱠᱩ ᱠᱚᱣᱟᱜ ᱟᱠᱚᱣᱟᱜ ᱱᱤᱡᱮᱨᱟᱜ ᱢᱟᱱ ᱵᱟᱰᱟᱭ ᱞᱟᱹᱜᱤᱫ, ᱡᱮ ᱤᱧ ᱛᱤᱱᱟᱹᱜ ᱜᱟᱱᱤᱧ ᱵᱟᱰᱟᱭ ᱠᱮᱫᱟ, ᱵᱟᱹᱧ ᱵᱟᱰᱟᱭ ᱠᱮᱫᱟ, ᱟᱪᱪᱷᱟ, ᱚᱱᱟ ᱵᱟᱰᱟᱭ ᱞᱟᱹᱜᱤᱫ ᱢᱤᱫ ᱱᱚᱢᱵᱚᱨ᱾ ᱫᱤᱛᱤᱭᱚ ᱱᱚᱢᱵᱚᱨ ᱦᱩᱭᱩᱜ ᱠᱟᱱᱟ ᱟᱵᱚᱣᱟᱜ ᱡᱟᱦᱟᱸ ᱠᱚ ᱞᱟᱠᱪᱟᱨ, ᱮᱱᱮᱡ ᱥᱮᱨᱮᱧ, ᱥᱟᱶᱦᱮᱫ, ᱱᱟᱜᱟᱢ, ᱱᱚᱣᱟ ᱠᱚ ᱪᱟᱨᱪᱟᱣ ᱫᱤᱱ ᱫᱤᱱ ᱠᱟᱹᱴᱤᱡ ᱠᱚᱢ ᱪᱟᱞᱟᱜ ᱠᱟᱱᱟ᱾ ᱮᱢᱱᱤ ᱯᱟᱲᱦᱟᱣ ᱠᱚ, ᱯᱩᱛᱷᱤ ᱯᱟᱛᱷᱟᱢ ᱯᱟᱲᱦᱟᱣ ᱠᱚᱠᱚ ᱠᱚᱢᱚᱜ ᱠᱟᱱᱟ ᱠᱚ᱾ ᱟᱫᱚ ᱱᱚᱣᱟ ᱠᱚᱨᱮᱱᱟᱜ ᱵᱷᱟᱵᱽᱱᱟ ᱡᱮ ᱛᱤᱦᱤᱧ ᱱᱚᱜᱼᱚ ᱱᱚᱣᱟ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱛᱮ ᱱᱩᱠᱩ ᱴᱷᱮᱱ, ᱥᱟᱱᱛᱟᱲ ᱢᱟᱹᱱᱢᱤ ᱴᱷᱮᱱ, ᱥᱟᱱᱛᱟᱲ ᱦᱚᱲ ᱴᱷᱮᱱ, ᱥᱟᱱᱛᱟᱲᱤ ᱨᱚᱲ ᱯᱟᱹᱨᱥᱤ ᱴᱷᱮᱱ, ᱱᱩᱠᱩ ᱴᱷᱮᱱ ᱤᱪᱟᱹᱲ ᱞᱟᱹᱜᱤᱫ ᱱᱚᱣᱟ ᱫᱚ ᱢᱤᱫᱴᱟᱝ ᱟᱹᱰᱤ ᱢᱟᱨᱟᱝ ᱢᱤᱫᱴᱟᱝ ᱢᱟᱫᱽᱫᱷᱚᱢ ᱠᱟᱱᱟ ᱮᱵᱚᱝ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱛᱮ ᱟᱹᱰᱤ ᱢᱟᱨᱟᱝ ᱦᱩᱭᱩᱜ ᱠᱟᱱᱟ᱾ ᱫᱤᱛᱤᱭᱚ ᱱᱟᱢᱵᱟᱨ ᱦᱩᱭᱩᱜ ᱠᱟᱱᱟ ᱱᱚᱜᱼᱚ ᱱᱚᱣᱟ ᱥᱟᱨ ᱥᱟᱹᱜᱩᱱ ᱴᱮᱞᱮᱱᱴ ᱥᱟᱨᱪ ᱛᱟᱞᱟᱛᱮ ᱱᱚᱜᱼᱚᱭ ᱵᱤᱵᱷᱤᱱᱱᱚ ᱡᱮᱞᱟ ᱨᱮᱱ, ᱵᱤᱵᱷᱤᱱᱱᱚ ᱯᱨᱟᱱᱛᱚ ᱨᱮᱱ, ᱵᱤᱵᱷᱤᱱᱱᱚ ᱟᱛᱳ ᱚᱲᱟᱜ ᱨᱮᱱ ᱱᱩᱠᱩ ᱥᱚᱸᱜᱮ ᱢᱤᱫᱴᱟᱝ ᱱᱟᱣᱟ ᱢᱤᱫᱴᱟᱝ ᱥᱟᱹᱜᱟᱹᱭ ᱛᱮᱭᱟᱨᱚᱜ ᱠᱟᱱᱟ᱾ ᱚᱵᱚᱥᱥᱳᱭ᱾ ᱱᱚᱣᱟ ᱠᱟᱹᱢᱤ ᱛᱟᱞᱟ ᱟᱹᱰᱤ ᱢᱤᱫᱴᱟᱝ ᱥᱟᱹᱜᱟᱹᱭ ᱛᱮᱭᱟᱨᱚᱜ ᱠᱟᱱᱟ᱾ ᱟᱨᱦᱚᱸ ᱞᱟᱹᱭ ᱜᱟᱱᱚᱜᱼᱟ ᱡᱮ ᱟᱵᱚᱣᱟᱜ ᱢᱤᱫᱴᱟᱝ, ᱟᱵᱚᱣᱟᱜ ᱢᱟᱫᱽᱫᱷᱚᱢ ᱵᱚᱱ ᱞᱟᱹᱭᱫᱟ, ᱥᱟᱱᱛᱟᱲᱤ ᱢᱤᱰᱤᱭᱟᱢ ᱵᱚᱱ ᱞᱟᱹᱭ ᱫᱟᱵᱚᱱ, ᱱᱚᱜᱼᱚ ᱱᱚᱝᱠᱟᱱ ᱠᱟᱹᱢᱤ ᱦᱟᱨᱟ ᱟᱵᱚ ᱛᱮᱦᱚᱸ ᱡᱟᱦᱟᱸ ᱛᱤᱥ ᱡᱟᱛᱮ ᱵᱚᱱ ᱱᱟᱯᱟᱭ ᱵᱚᱱ ᱠᱚᱨᱟᱣ ᱤᱫᱤ ᱫᱟᱲᱮᱭᱟᱜ ᱢᱟ, ᱱᱚᱣᱟ ᱠᱚ ᱛᱟᱞᱟ ᱛᱮᱦᱚᱸ, ᱱᱚᱣᱟ ᱠᱟᱹᱢᱤ ᱛᱟᱞᱟ ᱛᱮᱦᱚᱸ ᱦᱟᱯᱮᱱᱟᱜ ᱢᱤᱫᱴᱟᱝ ᱱᱟᱜᱟᱢᱟᱜ ᱢᱤᱫᱴᱟᱝ ᱠᱟᱹᱢᱤ ᱫᱚᱦᱚ ᱫᱟᱲᱮᱭᱟᱜᱼᱟ᱾ ᱥᱟᱶ ᱥᱟᱶᱛᱮ ᱛᱮᱦᱮᱧᱟᱜ ᱤᱱᱴᱟᱨᱱᱮᱴ, ᱛᱮᱦᱮᱧ ᱛᱮ ᱣᱮᱵᱥᱟᱭᱤᱴ ᱛᱮ ᱯᱷᱚᱨᱢ ᱯᱷᱤᱞᱟᱯ ᱦᱩᱭᱩᱜ ᱠᱟᱱᱟ᱾ ᱛᱮᱦᱮᱧ ᱨᱮᱱ ᱟᱵᱚᱨᱮᱱ ᱵᱟᱹᱵᱩ ᱢᱟᱹᱭ ᱛᱟᱠᱚ ᱠᱚ ᱡᱟᱦᱟᱸᱭ ᱠᱚ ᱱᱚᱣᱟ ᱨᱮᱠᱚ ᱠᱟᱹᱢᱤ ᱠᱟᱱᱟ, ᱩᱱᱠᱩ ᱦᱚᱸ ᱢᱤᱫ ᱵᱟᱨ ᱯᱚᱭᱥᱟ ᱱᱚᱣᱟ ᱠᱷᱚᱱ ᱠᱚ ᱨᱳᱡᱽᱜᱟᱨ ᱫᱟ᱾ ᱱᱚᱜᱼᱚ ᱱᱚᱝᱠᱟᱱ ᱟᱹᱰᱤ ᱩᱛᱟᱹᱨ ᱩᱭᱦᱟᱹᱨ ᱵᱷᱟᱵᱽᱱᱟ ᱟᱛᱮᱫ ᱜᱮ ᱥᱟᱨ ᱥᱟᱹᱜᱩᱱ ᱴᱮᱞᱮᱱᱴ ᱥᱟᱨᱪ ᱨᱮᱱᱟᱜ ᱩᱭᱦᱟᱹᱨ ᱵᱷᱟᱵᱽᱱᱟ᱾ ᱟᱨ ᱱᱚᱜᱼᱚᱭ ᱫᱚ ᱱᱮᱥ ᱫᱚ 3 ᱥᱮᱨᱢᱟ ᱨᱮ ᱯᱟᱲᱟᱜ ᱠᱟᱱᱟ ᱮᱵᱚᱝ ᱱᱚᱣᱟ ᱠᱟᱹᱢᱤ ᱡᱟᱣᱜᱮ ᱡᱚᱣᱟᱣ ᱤᱫᱤᱜ ᱠᱟᱱᱟ ᱮᱵᱚᱝ ᱱᱚᱜᱼᱚᱭ 2 ᱥᱮᱨᱢᱟ ᱨᱮᱱᱟᱜ ᱚᱵᱷᱤᱜᱽᱜᱚᱛᱟ ᱫᱚᱭ ᱞᱟᱹᱭᱫᱟ ᱱᱟᱯᱟᱭ ᱜᱮ, ᱮᱵᱚᱝ ᱦᱚᱲ ᱠᱚ ᱠᱚᱣᱟᱜ ᱥᱮᱞᱮᱫᱚᱜ ᱠᱚ, ᱠᱟᱹᱢᱤ ᱜᱚᱲᱚ ᱦᱩᱭ ᱠᱚ ᱠᱚᱣᱟᱜ, ᱥᱟᱱᱟᱢ ᱠᱚᱣᱟᱜ ᱩᱭᱦᱟᱹᱨ ᱵᱷᱟᱵᱽᱱᱟ ᱧᱮᱞ ᱛᱮ ᱱᱩᱠᱩ ᱠᱚᱣᱟᱜ ᱧᱮᱞᱛᱮ ᱱᱟᱯᱟᱭ ᱜᱮ ᱢᱚᱱᱮ ᱦᱩᱭᱩᱜ ᱠᱟᱱᱟ᱾ ᱦᱚᱨ ᱫᱚ ᱱᱤᱛ ᱦᱚᱸ ᱥᱚᱡᱷᱮ ᱜᱮᱭᱟ, ᱥᱟᱯᱷᱟ ᱜᱮᱭᱟ, ᱱᱟᱯᱟᱭ ᱜᱮᱭᱟ᱾ ᱟᱪᱪᱷᱟ, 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 ᱟᱪᱪᱷᱟ᱾ ᱟᱫᱚ ᱤᱱᱟᱹ ᱯᱚᱨᱮ ᱡᱟᱦᱟᱸ ᱟᱹᱞᱤᱧ ᱵᱟᱲᱟᱭ ᱥᱟᱱᱟᱭᱮᱫ ᱞᱤᱧᱟ, ᱚᱱᱟ ᱫᱚ ᱦᱩᱭᱩᱜ ᱠᱟᱱᱟ ᱱᱚᱝᱠᱟ, ᱱᱩᱱ ᱢᱟᱨᱟᱝ ᱯᱨᱳᱜᱨᱟᱢ ᱥᱮ ᱠᱟᱹᱢᱤ ᱪᱟᱞᱟᱣ ᱞᱟᱹᱜᱤᱫ ᱛᱮ ᱪᱮᱫ ᱞᱮᱠᱟᱱ ᱟᱱᱟᱴ ᱥᱮ ᱯᱨᱚᱵᱞᱮᱢ ᱨᱮᱵᱮᱱ ᱧᱩᱨᱩᱜ ᱠᱟᱱᱟ? ᱟᱱᱟᱴ ᱫᱚ ᱟᱹᱣᱨᱤ ᱵᱩᱡᱷᱟᱹᱜᱼᱟ᱾ ᱟᱱᱟᱴ ᱫᱚ ᱡᱮᱢᱚᱱ ᱯᱩᱭᱞᱟᱹ 2017 ᱥᱟᱞ ᱨᱮ ᱢᱤᱫᱴᱟᱝ ᱥᱮᱱᱴᱟᱨ ᱠᱚᱨᱟᱣ ᱦᱩᱭᱮᱱᱟ ᱵᱟᱸᱠᱩᱲᱟ ᱨᱮ, ᱡᱟᱦᱟᱸ ᱨᱮᱫᱚ ᱢᱤᱫ ᱪᱷᱟᱫᱽ ᱞᱟᱛᱟᱨ ᱨᱮ ᱢᱤᱫᱴᱟᱝ ᱥᱠᱩᱞ ᱨᱮ ᱯᱩᱱᱭᱟ ᱢᱚᱬᱮ ᱜᱚᱴᱮᱡ ᱤᱭᱩᱱᱤᱵᱷᱟᱨᱥᱤᱴᱤ ᱨᱮᱱ ᱵᱟᱹᱵᱩ ᱛᱟᱠᱚ ᱢᱟᱹᱭ ᱛᱟᱠᱚ ᱫᱩᱲᱩᱵ ᱠᱟᱛᱮ ᱯᱚᱨᱤᱠᱠᱷᱟ ᱮᱢ ᱦᱚᱪᱚ ᱦᱩᱭ ᱠᱟᱱᱟ᱾ ᱱᱚᱣᱟ ᱨᱟᱹᱥᱠᱟᱹ ᱟᱯᱱᱟᱨ ᱥᱟᱯᱲᱟᱣ ᱛᱮᱱ ᱠᱚᱦᱚᱸ, ᱮᱢᱚᱜ ᱛᱮᱱ ᱠᱚᱦᱚᱸ, ᱮᱵᱚᱝ ᱱᱚᱣᱟ ᱨᱮᱠᱚ ᱥᱮᱞᱮᱫᱚᱜ ᱠᱟᱱᱟ ᱵᱤᱵᱷᱤᱱᱱᱚ ᱠᱚᱞᱮᱡᱽ, ᱤᱭᱩᱱᱤᱵᱷᱟᱨᱥᱤᱴᱤ ᱨᱮᱱ ᱴᱤᱪᱟᱨ ᱠᱚ, ᱥᱚᱢᱟᱡᱽ ᱥᱮᱵᱟ ᱠᱚ, ᱥᱟᱶᱛᱟ ᱥᱩᱥᱟᱹᱨᱤᱭᱟᱹ ᱠᱚ, ᱱᱚᱝᱠᱟᱱ ᱠᱚᱵᱤ, ᱚᱱᱚᱞᱤᱭᱟᱹ, ᱥᱟᱱᱟᱢ ᱠᱚ, ᱢᱟᱪᱮᱫ ᱠᱚ, ᱡᱚᱛᱚ ᱠᱚ, ᱱᱩᱠᱩ ᱠᱚᱣᱟᱜ ᱜᱚᱲᱚ ᱥᱚᱯᱚᱦᱚᱫ ᱧᱮᱞᱛᱮ ᱵᱟᱝ ᱯᱟᱹᱛᱭᱟᱹᱜ ᱠᱟᱱᱟ ᱡᱮ ᱱᱩᱱ ᱢᱟᱨᱟᱝ ᱵᱚᱱ ᱠᱟᱹᱢᱤ ᱫᱟᱲᱮᱭᱟᱜᱼᱟ ᱵᱚᱱ᱾ ᱫᱤᱛᱤᱭᱚ ᱱᱟᱢᱵᱟᱨ ᱦᱩᱭᱩᱜ ᱠᱟᱱᱟ ᱡᱮ ᱟᱵᱚᱣᱟᱜ ᱢᱤᱫᱴᱟᱝ ᱯᱨᱚᱥᱟᱥᱚᱱ, ᱯᱩᱞᱤᱥ ᱯᱨᱚᱥᱟᱥᱚᱱ ᱠᱷᱚᱱ, ᱮᱴᱟᱜ ᱜᱚᱵᱷᱢᱮᱱᱴ ᱯᱨᱚᱥᱟᱥᱚᱱ ᱠᱷᱚᱱ ᱢᱤᱫᱴᱟᱝ ᱥᱟᱭ ᱥᱚᱫᱤᱪᱪᱷᱟ ᱫᱚ ᱢᱮᱱᱟᱜᱼᱟ᱾ ᱱᱤᱛ ᱫᱷᱟᱹᱨᱤᱡ ᱛᱮ ᱟᱱᱟᱴ ᱫᱚ ᱪᱮᱫ ᱦᱚᱸ ᱵᱟᱹᱱᱩᱜᱼᱟ᱾ ᱱᱤᱛ ᱫᱷᱟᱹᱨᱤᱡ ᱟᱱᱟᱴ ᱫᱚ ᱵᱟᱝ ᱵᱩᱡᱷᱟᱹᱜ ᱠᱟᱱᱟ᱾ ᱟᱵᱚᱣᱟᱜ ᱨᱟᱹᱥᱠᱟᱹ, ᱟᱵᱚ ᱠᱟᱹᱢᱤ ᱨᱟᱹᱥᱠᱟᱹ ᱮᱵᱚᱝ ᱱᱚᱣᱟ ᱛᱟᱞᱟᱛᱮ ᱦᱟᱯᱮᱱ ᱦᱮᱱᱟᱜ ᱛᱟᱵᱚᱱᱟ, ᱵᱷᱚᱵᱤᱥᱥᱚᱛ ᱦᱮᱱᱟᱜ ᱛᱟᱵᱚᱱᱟ, ᱱᱚᱣᱟ ᱟᱱᱟᱴ ᱫᱚ ᱵᱟᱹᱱᱩᱜᱼᱟ᱾ ᱱᱤᱛ ᱫᱷᱟᱹᱨᱤᱡ ᱛᱮ ᱠᱟᱹᱢᱤ ᱠᱟᱡᱽ ᱪᱟᱞᱟᱜ ᱠᱟᱱᱟ᱾ ᱦᱮᱸ, ᱨᱟᱹᱥᱠᱟᱹ ᱛᱟᱞᱟ ᱛᱮᱜᱮ ᱠᱟᱹᱢᱤ ᱫᱚ ᱛᱟᱦᱚᱞᱮ ᱪᱟᱞᱟᱜ ᱠᱟᱱᱟ, ᱵᱟᱝ? ᱦᱮᱸ, ᱪᱟᱞᱟᱜ ᱠᱟᱱᱟ᱾ ᱮᱵᱚᱝ ᱚᱠᱚᱭ ᱦᱚᱸ ᱵᱟᱝ ᱵᱟᱠᱚ ᱞᱟᱹᱭ ᱠᱟᱫᱟ᱾ ᱡᱟᱦᱟᱸᱭ ᱜᱤᱧ ᱞᱟᱹᱭ ᱠᱟᱫ ᱠᱚᱣᱟ, ᱡᱟᱦᱟᱸ ᱞᱮᱠᱟᱱ ᱠᱚ, ᱤᱭᱩᱱᱤᱵᱷᱟᱨᱥᱤᱴᱤ ᱨᱮᱱ ᱴᱤᱪᱟᱨ ᱠᱚ, ᱠᱚᱞᱮᱡᱽ ᱴᱤᱪᱟᱨ ᱠᱚ, ᱮᱴᱟᱜ ᱢᱟᱪᱮᱫ ᱠᱚ, ᱮᱴᱟᱜ ᱚᱯᱷᱤᱥᱟᱨ ᱠᱚ ᱡᱟᱦᱟᱸᱭ ᱦᱮᱱᱟᱜ ᱠᱚ ᱛᱟᱵᱚᱱᱟ, ᱡᱟᱦᱟᱸᱭ ᱜᱮ ᱞᱟᱹᱭ ᱦᱩᱭ ᱠᱟᱱᱟ ᱱᱚᱝᱠᱟ ᱵᱚᱱ ᱠᱟᱹᱢᱤᱭᱟᱵᱚᱱ, ᱟᱫᱚ ᱡᱚᱛᱚ ᱜᱮ ᱨᱟᱹᱥᱠᱟᱹ ᱥᱟᱞᱟᱜ ᱠᱚ ᱦᱟᱛᱟᱣ ᱠᱟᱜ ᱠᱚ᱾ ᱱᱚᱣᱟ ᱫᱚ ᱟᱹᱰᱤ ᱜᱚᱨᱚᱵᱽ ᱵᱩᱡᱷᱟᱹᱜ ᱠᱟᱱᱟ, ᱨᱟᱹᱥᱠᱟᱹ ᱵᱩᱡᱷᱟᱹᱜ ᱠᱟᱱᱟ᱾ ᱮᱵᱚᱝ ᱱᱚᱝᱠᱟᱱ ᱢᱤᱫᱴᱟᱝ ᱠᱟᱹᱢᱤ ᱦᱚᱨᱟ ᱱᱮ ᱦᱚᱲ ᱠᱚᱨᱟᱣ ᱫᱟᱲᱮᱭᱟᱜ ᱠᱟᱱᱟ, ᱵᱟᱝ ᱵᱩᱡᱷᱟᱹᱜ ᱠᱟᱱᱟ ᱡᱮ ᱥᱟᱹᱨᱤᱜᱮ ᱱᱩᱱᱟᱹᱜ ᱜᱟᱱ ᱱᱮ ᱦᱚᱲᱟᱜ ᱫᱟᱲᱮ ᱛᱟᱦᱮᱸ ᱠᱟᱱᱟ ᱥᱮ ᱵᱟᱝ ᱱᱩᱱ ᱢᱟᱨᱟᱝ᱾ ᱦᱮᱸ? ᱟᱪᱪᱷᱟ, ᱟᱪᱪᱷᱟ, ᱟᱪᱪᱷᱟ᱾ ᱦᱮᱸ᱾ ᱟᱫᱚ ᱢᱩᱪᱟᱹᱫ ᱠᱟᱛᱷᱟ ᱞᱮᱠᱟᱛᱮ, ᱛᱮᱦᱮᱧ ᱞᱮᱠᱟᱛᱮ ᱢᱩᱪᱟᱹᱫ ᱨᱚᱯᱚᱲ ᱫᱚ ᱱᱤᱝᱠᱟ ᱜᱮ, ᱱᱚᱣᱟ ᱵᱮᱵᱚᱥᱛᱷᱟ ᱥᱮ ᱥᱟᱱᱛᱟᱞᱤ ᱥᱟᱨ ᱥᱟᱹᱜᱩᱱ ᱴᱮᱞᱮᱱᱴ ᱥᱟᱨᱪ ᱯᱚᱨᱤᱠᱠᱷᱟ ᱡᱟᱦᱟᱸ ᱵᱮᱱ ᱦᱟᱛᱟᱣ ᱮᱫᱟ, ᱱᱚᱣᱟ ᱤᱫᱤ ᱠᱟᱛᱮ ᱛᱟᱭᱱᱚᱢ ᱫᱟᱨᱟᱢ ᱪᱤᱱᱛᱟᱹ ᱵᱷᱟᱵᱽᱱᱟ ᱪᱮᱫ ᱠᱚᱵᱮᱱ ᱫᱚᱦᱚ ᱟᱠᱟᱫᱟ? ᱛᱟᱭᱚᱢ ᱫᱟᱨᱟᱢ ᱪᱤᱱᱛᱟᱹ ᱵᱷᱟᱵᱽᱱᱟ ᱫᱚ ᱱᱚᱣᱟ ᱠᱚ ᱛᱟᱞᱟᱛᱮ ᱮᱠᱵᱟᱨᱮ ᱦᱟᱱᱟ ᱱᱤᱛ ᱛᱚ ᱯᱩᱭᱞᱟᱹ ᱛᱚ ᱚᱯᱷᱞᱟᱭᱤᱱ ᱛᱮ ᱯᱷᱚᱨᱢ ᱯᱷᱤᱞᱟᱯ ᱛᱟᱦᱮᱸ ᱠᱟᱱᱟ᱾ ᱟᱪᱪᱷᱟ᱾ ᱛᱟᱨᱯᱚᱨᱮ ᱚᱱᱞᱟᱭᱤᱱ ᱛᱮ ᱯᱷᱚᱨᱢ ᱯᱷᱤᱞᱟᱯ ᱦᱩᱭᱩᱜ ᱠᱟᱱᱟ᱾ ᱛᱟᱭᱚᱢ ᱫᱟᱨᱟᱢ ᱫᱚ ᱢᱚᱱᱮ ᱦᱩᱭᱩᱜ ᱠᱟᱱᱟ ᱱᱚᱝᱠᱟᱱ ᱴᱮᱞᱮᱱᱴ ᱥᱟᱨᱪ ᱠᱚ ᱮᱠᱵᱟᱨᱮ ᱚᱱᱞᱟᱭᱤᱱ ᱛᱮ ᱡᱩᱫᱤ ᱡᱟᱦᱟᱸ ᱚᱱᱞᱟᱭᱤᱱ ᱛᱮ ᱯᱚᱨᱤᱠᱠᱷᱟ ᱠᱚᱨᱟᱣ ᱞᱮᱠᱟᱱᱟᱜ ᱪᱤᱱᱛᱟᱹ ᱵᱷᱟᱵᱽᱱᱟ ᱦᱚᱸ ᱠᱚᱨᱟᱣ ᱦᱮᱱᱟᱜᱼᱟ᱾ ᱛᱟᱭᱚᱢ ᱫᱟᱨᱟᱢ ᱪᱤᱱᱛᱟᱹ ᱦᱩᱭᱩᱜ ᱠᱟᱱᱟ ᱡᱮ ᱚᱱᱞᱟᱭᱤᱱ ᱛᱮ ᱟᱵᱚ ᱵᱚᱱ ᱠᱚᱨᱟᱣ ᱫᱟᱲᱮᱭᱟᱜ ᱢᱟᱵᱚᱱ᱾ ᱟᱪᱪᱷᱟ᱾ ᱟᱨ ᱟᱵᱚ ᱱᱚᱣᱟ ᱱᱤᱛ ᱫᱚ ᱵᱮᱝᱜᱚᱞ ᱨᱮ ᱦᱮᱱᱟᱜ ᱵᱚᱱᱟ, ᱱᱤᱛᱚᱜ ᱚᱯᱷᱟᱨ ᱦᱤᱡᱩᱜ ᱠᱟᱱᱟ ᱟᱥᱟᱢ ᱠᱷᱚᱱ, ᱡᱷᱟᱲᱠᱷᱚᱸᱰ ᱠᱷᱚᱱ᱾ ᱟᱪᱪᱷᱟ᱾ ᱛᱟᱭᱚᱢ ᱫᱟᱨᱟᱢ ᱡᱚᱛᱚ ᱠᱚᱛᱮ ᱚᱱᱟ ᱮᱴᱟᱜ ᱯᱚᱱᱚᱛ ᱠᱚᱨᱮ ᱦᱚᱸ, ᱮᱵᱚᱝ ᱵᱷᱟᱨᱚᱛ ᱫᱤᱥᱚᱢ ᱵᱚᱱ ᱠᱚᱨᱟᱣ ᱫᱟᱲᱮᱭᱟᱜ ᱢᱟ, ᱮᱵᱚᱝ ᱵᱟᱝᱞᱟ ᱫᱤᱥᱚᱢ ᱠᱷᱚᱱ ᱠᱚ ᱞᱟᱹᱭ ᱫᱟᱠᱚ, "ᱜᱚᱢᱠᱮ, ᱟᱞᱮ ᱦᱚᱸᱞᱮ ᱠᱚᱨᱟᱣᱟ᱾" ᱟᱪᱪᱷᱟ᱾ ᱱᱚᱜᱼᱚ ᱱᱚᱝᱠᱟ ᱵᱷᱟᱨᱚᱛ ᱫᱤᱥᱚᱢ ᱪᱮᱫᱟᱜ, ᱵᱷᱟᱨᱚᱛ ᱫᱤᱥᱚᱢ ᱵᱟᱭᱨᱮ ᱡᱚᱛᱚ ᱠᱚᱛᱮ ᱵᱚᱱ ᱠᱚᱨᱟᱣ ᱫᱟᱲᱮᱭᱟᱜ ᱠᱷᱟᱱ, ᱱᱚᱝᱠᱟ ᱢᱤᱫᱴᱟᱝ ᱩᱭᱦᱟᱹᱨ ᱵᱷᱟᱵᱽᱱᱟ ᱵᱚᱱ ᱥᱟᱹᱨᱤ ᱫᱟᱲᱮᱭᱟᱜ ᱢᱟ᱾ ᱱᱚᱣᱟ ᱟᱥ ᱥᱟᱱᱟᱢ ᱫᱤᱥᱩᱣᱟᱹ ᱠᱚᱴᱷᱮᱱ, ᱯᱚᱨᱤᱠᱠᱷᱟ ᱮᱢ ᱛᱟᱦᱮᱱ ᱠᱚ, ᱯᱚᱨᱤᱠᱠᱷᱟ ᱮᱢ ᱵᱮᱵᱚᱥᱛᱷᱟ ᱨᱮ ᱡᱟᱦᱟᱸᱭ ᱠᱚ ᱜᱚᱲᱚ ᱟᱠᱟᱱ, ᱥᱟᱱᱟᱢ ᱠᱚᱴᱷᱮᱱ ᱟᱥ ᱤᱧ ᱫᱚᱦᱚᱭᱮᱫᱟ᱾ ᱥᱟᱱᱟᱢ ᱠᱚᱣᱟᱜ ᱜᱚᱲᱚ ᱥᱚᱯᱚᱦᱚᱫ ᱵᱮᱜᱚᱨ ᱱᱩᱱ ᱢᱟᱨᱟᱝ ᱛᱤᱥ ᱦᱚᱸ ᱵᱟᱝ ᱦᱩᱭᱩᱜᱼᱟ᱾ ᱪᱮᱫᱟᱜ ᱟᱵᱚ ᱱᱤᱛᱚᱜ ᱴᱨᱮᱡᱟᱨ ᱨᱮ ᱵᱟᱹᱱᱩᱜ ᱛᱟᱵᱚᱱᱟ, ᱡᱟᱦᱟᱸ ᱴᱷᱮᱱ ᱠᱚᱥᱪᱮᱱ ᱵᱚᱱᱫᱮ ᱥᱟᱱᱟᱢ ᱠᱚᱣᱟᱜ ᱯᱟᱹᱛᱭᱟᱹᱣ ᱡᱟᱦᱟᱸ ᱞᱮᱠᱟ ᱢᱮᱱᱟᱜ ᱟᱠᱟᱫᱟ ᱚᱱᱠᱟ ᱜᱮ ᱡᱤᱭᱟᱹᱲ ᱤᱫᱤᱜᱼᱟ᱾ ᱟᱪᱪᱷᱟ᱾ ᱥᱟᱱᱟᱢ ᱠᱚᱣᱟᱜ ᱜᱚᱲᱚ ᱥᱚᱯᱚᱦᱚᱫ ᱞᱮᱛᱟᱲ ᱜᱮ ᱛᱟᱦᱮᱱᱟ᱾ ᱱᱚᱣᱟ ᱟᱥᱤᱧ ᱫᱚᱦᱚᱭᱮᱫᱟ, ᱥᱟᱱᱟᱢ ᱠᱚᱣᱟᱜ ᱜᱚᱲᱚ ᱵᱮᱜᱚᱨ ᱚᱦᱚᱠᱤ ᱥᱟᱹᱨᱤ ᱠᱚᱜᱼᱟ ᱱᱩᱱ ᱢᱟᱨᱟᱝ ᱡᱳᱜᱽᱜᱚ, ᱱᱩᱱ ᱢᱟᱨᱟᱝ ᱠᱟᱹᱢᱤ ᱦᱚᱨᱟ᱾ ᱢᱟ ᱮᱱᱠᱷᱟᱱ ᱥᱟᱱᱟᱢ ᱠᱚ ᱱᱮᱦᱚᱨ ᱯᱟᱦᱴᱟ ᱠᱷᱚᱱ ᱛᱟᱦᱮᱱ ᱠᱟᱱᱟ ᱟᱥ ᱵᱷᱚᱨᱥᱟ ᱟᱨ ᱥᱟᱹᱜᱩᱱ ᱡᱚᱦᱟᱨ, ᱢᱟᱱᱚᱛ ᱡᱚᱦᱟᱨ᱾ ᱟᱪᱪᱷᱟ᱾ ᱦᱳᱭ, ᱟᱵᱮᱱᱟᱜ ᱜᱚᱱᱚᱝᱟᱱ ᱚᱠᱛᱚ ᱛᱟᱞᱟᱛᱮ ᱵᱟᱝ ᱵᱟᱰᱟᱭ ᱠᱟᱛᱷᱟ ᱵᱟᱰᱟᱭ ᱦᱚᱪᱚ ᱠᱷᱟᱹᱛᱤᱨ ᱟᱵᱮᱱ ᱦᱚᱸ ᱫᱚᱦᱲᱟ ᱠᱟᱨᱛᱮ ᱡᱚᱦᱟᱨ᱾ ᱟᱨ ᱥᱟᱶ ᱥᱟᱶ ᱛᱮᱜᱮ ᱫᱤᱥᱚᱢ ᱯᱟᱠᱟᱲ ᱨᱮᱱ ᱥᱟᱱᱟᱢ ᱯᱟᱹᱴᱷᱩᱣᱟᱹ ᱠᱚ ᱵᱟᱰᱟᱭ ᱦᱚᱪᱚ ᱦᱩᱭᱩᱜ ᱠᱟᱱᱟ, ᱚᱱᱞᱟᱭᱤᱱ ᱛᱮ ᱯᱷᱚᱨᱢ ᱯᱷᱤᱞᱟᱯ ᱪᱟᱞᱟᱜ ᱠᱟᱱᱟ᱾ ᱯᱷᱚᱨᱢ ᱯᱷᱤᱞᱟᱯ ᱛᱟᱵᱚᱱ ᱯᱮ, ᱵᱤᱱᱤᱰ ᱨᱮ ᱫᱟᱣ ᱦᱟᱛᱟᱣ ᱛᱟᱵᱚᱱ ᱯᱮ᱾ ᱫᱮᱞᱟ ᱵᱚᱱ ᱥᱟᱱᱟᱢ ᱠᱚᱣᱟᱜ ᱜᱚᱲᱚ ᱵᱚᱱ ᱮᱢ ᱢᱟ, ᱡᱟᱦᱟᱸᱛᱮ ᱦᱟᱸᱥᱫᱟᱜ ᱵᱟᱹᱵᱩ ᱛᱤᱠᱤᱱᱟᱜ ᱠᱩᱠᱢᱩ ᱯᱚᱦᱟ ᱦᱟᱨᱟ ᱵᱩᱨᱩᱜᱼᱟ᱾